ᱡᱚᱦᱟᱨ ᱜᱮ, ᱤᱧ ᱜᱮ ᱡᱟᱜᱟᱱ, ᱟᱯᱮ ᱯᱮ ᱧᱮᱞᱮᱜᱼᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚᱵᱚᱱ ᱜᱟᱞᱢᱟᱨᱟᱣᱟ ᱴᱟᱭᱴᱟᱱᱤᱠ ᱡᱟᱦᱟᱡᱽ ᱵᱟᱨᱮᱛᱮ ᱥᱮ ᱴᱟᱭᱴᱟᱱ ᱵᱟᱨᱮᱛᱮ᱾ ᱛᱚ ᱡᱚᱛᱚ ᱦᱚᱲ ᱜᱮᱯᱮ ᱵᱟᱲᱟᱭ ᱜᱮᱭᱟ, ᱴᱟᱭᱴᱟᱱᱤᱠ ᱯᱷᱤᱞᱢ ᱯᱟᱞᱮ ᱯᱮ ᱧᱮᱞ ᱟᱠᱟᱫ ᱜᱮᱭᱟ᱾ ᱴᱟᱭᱴᱟᱱᱤᱠ ᱯᱷᱤᱞᱢ ᱧᱮᱞ ᱠᱟᱛᱮ ᱠᱤᱪᱷᱩ ᱜᱟᱱ ᱯᱟᱞᱮ ᱟᱭᱰᱤᱭᱟ ᱢᱮᱱᱟᱜ ᱜᱮ ᱛᱟᱯᱮᱭᱟ᱾ ᱛᱚ ᱚᱱᱟ ᱤᱫᱤ ᱠᱟᱛᱮ ᱛᱮᱦᱮᱧ ᱵᱚᱱ ᱰᱤᱥᱠᱟᱥ ᱧᱚᱜᱟ᱾ ᱛᱚ ᱫᱮᱞᱟ ᱵᱷᱤᱰᱤᱭᱳ ᱨᱮ ᱛᱟᱦᱮᱱ ᱯᱮ᱾ ᱴᱟᱭᱴᱟᱱᱤᱠ ᱡᱟᱦᱟᱡᱽ ᱫᱚ ᱛᱮᱦᱮᱧ ᱠᱷᱚᱱ 111 ᱵᱚᱪᱷᱚᱨ ᱢᱟᱲᱟᱝ ᱨᱮ ᱫᱟᱜ ᱨᱮ ᱰᱩᱵᱩᱡ ᱞᱮᱱ ᱛᱟᱦᱮᱱ, ᱢᱮᱱᱫᱚ ᱥᱚᱢᱩᱫᱨᱚ ᱨᱮ ᱰᱩᱵᱩᱡ ᱞᱮᱱ ᱛᱟᱦᱮᱱ᱾ ᱟᱨ ᱱᱚᱣᱟ ᱭᱟᱛᱨᱟ ᱫᱚ ᱮᱦᱚᱵ ᱞᱮᱱ ᱛᱟᱦᱮᱱ 10 ᱮᱯᱨᱤᱞ 1912 ᱥᱟᱞ ᱨᱮ ᱴᱟᱭᱴᱟᱱᱤᱠ ᱡᱟᱦᱟᱡᱽ ᱫᱚ᱾ ᱟᱨ ᱚᱱᱟ ᱡᱟᱦᱟᱡᱽ ᱰᱩᱵᱩᱡ ᱞᱮᱱ ᱛᱟᱦᱮᱱ 14 ᱮᱯᱨᱤᱞ ᱡᱟᱦᱟᱡᱽ ᱰᱩᱵᱩᱡ ᱞᱮᱱ ᱛᱟᱦᱮᱱ᱾ ᱟᱨ ᱚᱱᱟ ᱡᱟᱦᱟᱡᱽ, ᱩᱱ ᱢᱟᱨᱟᱝ ᱡᱟᱦᱟᱡᱽ ᱰᱩᱵᱩᱡ ᱞᱮᱱᱠᱷᱟᱱ ᱢᱟ ᱦᱚᱲᱟᱜ ᱧᱮᱞ ᱨᱮᱱᱟᱜ ᱢᱤᱫᱴᱟᱝ ᱤᱱᱴᱟᱨᱮᱥᱴ ᱢᱟ ᱡᱟᱜᱟᱜ ᱜᱮᱭᱟ, ᱡᱟᱦᱟᱡᱽ ᱪᱮᱫ ᱞᱮᱠᱟᱱ ᱛᱟᱦᱮᱸ ᱠᱟᱱᱟ, ᱪᱮᱫ ᱞᱮᱠᱟᱱᱟᱜ ᱵᱟᱝᱟ᱾ ᱮᱱᱠᱷᱟᱱ ᱱᱚᱣᱟ ᱡᱟᱦᱟᱡᱽ ᱩᱱ ᱢᱟᱨᱟᱝ ᱫᱚᱨᱭᱟ ᱨᱮ ᱥᱮᱱ ᱠᱟᱛᱮ ᱧᱮᱞ ᱢᱟ ᱡᱚᱛᱚ ᱦᱚᱲᱟᱜ ᱯᱚᱠᱠᱷᱮ ᱥᱚᱢᱵᱷᱚᱵ ᱵᱟᱝ ᱠᱟᱱᱟ᱾ ᱚᱱᱟ ᱡᱟᱦᱟᱡᱽ ᱫᱟᱜ ᱠᱷᱚᱱ ᱞᱟᱜᱽᱵᱷᱟᱜᱽ 4.5 ᱠᱷᱚᱱ 5 ᱠᱤᱞᱳᱢᱤᱴᱟᱨ ᱞᱟᱛᱟᱨ ᱨᱮ, ᱢᱟᱱᱮ ᱫᱟᱜ ᱞᱮᱵᱮᱞ ᱠᱷᱚᱱ 4.5 ᱠᱷᱚᱱ 5 ᱠᱤᱞᱳᱢᱤᱴᱟᱨ ᱞᱟᱛᱟᱨ ᱨᱮ ᱚᱱᱟ ᱡᱟᱦᱟᱡᱽ ᱢᱮᱱᱟᱜᱼᱟ᱾ ᱟᱨ ᱚᱱᱟ ᱡᱟᱦᱟᱡᱽ ᱠᱷᱚᱡᱽ ᱠᱚ ᱧᱟᱢ ᱞᱮᱜᱼᱟ ᱛᱤᱥᱚᱜ ᱰᱩᱵᱩᱡ ᱞᱮᱱᱟ, ᱚᱱᱟ ᱠᱷᱚᱱ 73 ᱵᱚᱪᱷᱚᱨ ᱯᱚᱨᱮ᱾ ᱩᱱ ᱠᱷᱚᱱ ᱜᱮ ᱦᱚᱲ ᱯᱷᱳᱴᱳ ᱢᱟᱫᱽᱫᱷᱚᱢ ᱛᱮ ᱥᱮ ᱟᱹᱰᱤᱜᱟᱱ ᱫᱤᱥᱚᱢ ᱨᱮᱱ ᱡᱟᱦᱟᱸᱭ ᱠᱤᱥᱟᱹᱬ ᱠᱤᱥᱟᱹᱬ ᱦᱚᱲ ᱚᱱᱟ ᱡᱟᱦᱟᱡᱽ ᱧᱮᱧᱮᱞ ᱚᱸᱰᱮ ᱠᱚ ᱥᱮᱱ ᱟᱠᱟᱱ ᱜᱮᱭᱟ᱾ ᱛᱚ ᱚᱱᱠᱟᱜᱮ ᱱᱮᱥᱚᱜ ᱴᱟᱭᱴᱟᱱ ᱧᱩᱛᱩᱢ ᱢᱤᱫᱴᱟᱝ ᱯᱟᱱᱰᱩᱵᱩᱨᱤ, ᱴᱟᱭᱴᱟᱱ ᱧᱩᱛᱩᱢ ᱢᱤᱫᱴᱟᱝ ᱯᱟᱱᱰᱩᱵᱠᱤ ᱢᱤᱫᱴᱟᱝ ᱥᱮᱱ ᱞᱮᱱ ᱛᱟᱦᱮᱱ᱾ ᱚᱱᱟ ᱨᱮᱱᱟᱜ ᱞᱟᱜᱽᱵᱷᱟᱜᱽ ᱥᱟᱭᱤᱡᱽ ᱫᱚ ᱦᱩᱭᱩᱜ ᱠᱟᱱᱟ 20 ᱠᱷᱚᱱ 22 ᱯᱷᱤᱴ᱾ ᱚᱱᱟᱨᱮ ᱢᱚᱬᱮ ᱦᱚᱲ ᱠᱚ ᱥᱟᱣᱟᱨᱤ ᱞᱮᱱ ᱛᱟᱦᱮᱱ᱾ ᱟᱨ ᱚᱱᱟ ᱢᱚᱬᱮ ᱦᱚᱲ ᱤᱫᱤ ᱠᱟᱛᱮ ᱭᱟᱛᱨᱟ ᱞᱮᱱ ᱛᱟᱦᱮᱱ, ᱚᱱᱟ ᱫᱚ ᱠᱟᱱᱟᱰᱟ ᱠᱷᱚᱱ᱾ ᱚᱱᱟ ᱚᱸᱰᱮ ᱠᱚ ᱛᱟᱦᱮᱸ ᱞᱮᱱ ᱛᱟᱦᱮᱱ᱾ ᱟᱨ ᱚᱱᱟ ᱭᱟᱛᱨᱟ ᱨᱮ ᱳᱥᱤᱭᱟᱱ ᱜᱮᱴ ᱢᱮᱱᱛᱮ ᱢᱤᱫᱴᱟᱝ ᱠᱳᱢᱯᱟᱱᱤ ᱵᱚᱱ ᱞᱟᱹᱭ ᱫᱟᱲᱮᱭᱟᱜᱼᱟ ᱠᱤ ᱥᱚᱝᱜᱚᱴᱷᱚᱱ ᱵᱚᱱ ᱞᱟᱹᱭ ᱫᱟᱲᱮᱭᱟᱜᱼᱟ, ᱚᱱᱟ ᱠᱳᱢᱯᱟᱱᱤ ᱨᱤᱱᱤᱡ ᱥᱤᱤᱳ ᱥᱴᱚᱠᱴᱚᱱ ᱨᱳᱥ ᱦᱚᱸᱭ ᱛᱟᱦᱮᱸ ᱠᱟᱱᱟ᱾ ᱚᱱᱟ ᱥᱟᱶᱛᱮ ᱛᱟᱦᱮᱸ ᱠᱟᱱᱟ ᱠᱤᱱ ᱯᱟᱠᱤᱥᱛᱟᱱ ᱨᱮᱱ ᱵᱟᱨ ᱦᱚᱲ ᱥᱮᱦᱡᱟᱫᱟ ᱫᱟᱣᱩᱫ, ᱥᱩᱞᱮᱢᱟᱱ ᱫᱟᱣᱩᱫ᱾ ᱥᱮᱦᱡᱟᱫᱟ ᱫᱟᱣᱩᱫ ᱦᱚᱯᱚᱱ ᱥᱩᱞᱮᱢᱟᱱ ᱫᱟᱣᱩᱫ, ᱩᱱᱤ ᱫᱚ 12 ᱠᱞᱟᱥ ᱨᱮ ᱚᱞᱚᱜ ᱠᱟᱱ ᱛᱟᱦᱮᱱᱮ, 12 ᱠᱞᱟᱥ ᱯᱟᱥ ᱠᱟᱛᱮ ᱠᱚᱞᱮᱡᱽ ᱨᱮ ᱚᱞ ᱠᱚᱜᱼᱟᱭ ᱦᱩᱱᱟᱹᱝ᱾ ᱟᱫᱚ ᱟᱡᱤᱡ ᱦᱚᱯᱚᱱ ᱛᱟᱭ ᱢᱮᱛᱟᱭ ᱠᱟᱱᱟ, "ᱵᱮᱴᱟ, ᱪᱚᱞᱚ ᱛᱮᱦᱮᱧ ᱫᱚ ᱢᱤᱫᱴᱟᱝ ᱟᱹᱰᱤ ᱵᱷᱟᱹᱜᱤ ᱡᱤᱱᱤᱥ ᱟᱢᱤᱧ ᱧᱮᱞ ᱦᱚᱪᱚ ᱢᱮᱭᱟ᱾" ᱟᱫᱚᱭ ᱠᱩᱞᱤᱭᱮ ᱠᱟᱱᱟ, "ᱵᱟᱵᱟ, ᱪᱮᱫ ᱡᱤᱱᱤᱥ?" ᱢᱮᱛᱟᱭ ᱠᱟᱱᱟᱭ, "ᱪᱚᱞᱚ, ᱴᱟᱭᱴᱟᱱᱤᱠ ᱡᱟᱦᱟᱡᱽ ᱤᱧ ᱧᱮᱞ ᱟᱹᱜᱩ ᱦᱚᱪᱚ ᱢᱮᱭᱟ, ᱫᱟᱨᱭᱟ ᱵᱷᱤᱛᱤᱨ ᱨᱮ ᱵᱚᱞᱚ ᱠᱟᱛᱮ ᱥᱟᱢᱟᱝ ᱛᱮ ᱢᱮᱫ ᱛᱮᱢ ᱧᱮᱞᱟ, ᱯᱷᱳᱴᱳ ᱛᱮᱜᱮ ᱥᱮᱢ ᱧᱮᱞ ᱟᱠᱟᱫᱼᱟ᱾" ᱟᱫᱚ ᱱᱩᱠᱩ ᱢᱟ ᱫᱩᱱᱤᱭᱟᱹ ᱨᱮᱱ ᱟᱨᱚᱵᱽᱯᱚᱛᱤ ᱠᱟᱱᱟ ᱠᱚ, ᱢᱟᱨᱟᱝ ᱢᱟᱨᱟᱝ ᱵᱤᱡᱽᱱᱮᱥᱢᱮᱱ ᱠᱟᱱᱟ ᱠᱚ, ᱟᱠᱚ ᱴᱷᱮᱱ ᱟᱹᱰᱤ ᱟᱹᱰᱤ ᱠᱟᱨᱳᱲ ᱠᱟᱨᱳᱲ ᱴᱟᱠᱟ ᱢᱮᱱᱟᱜᱼᱟ, ᱩᱱᱠᱩ ᱜᱮ ᱚᱸᱰᱮ ᱥᱮᱱ ᱠᱟᱛᱮ ᱠᱚ ᱧᱮᱞ ᱟᱹᱜᱩ ᱫᱟᱲᱮᱭᱟᱜᱼᱟ᱾ ᱚᱱᱠᱟ ᱜᱮ ᱟᱫᱚ ᱟᱡᱤᱡ ᱦᱚᱯᱚᱱ ᱟᱫᱚᱭ ᱞᱟᱹᱭ ᱨᱩᱣᱟᱹᱲᱮᱜᱼᱟ, "ᱟᱪᱪᱷᱟ ᱵᱟᱵᱟ, ᱚᱸᱰᱮ ᱥᱮᱱᱚᱜ ᱠᱤ ᱠᱷᱟᱛᱨᱟ ᱵᱟᱝ ᱦᱩᱭᱩᱜᱼᱟ?" ᱟᱫᱚᱭ ᱢᱮᱱᱟ, "ᱠᱷᱟᱛᱨᱟ ᱦᱩᱭᱩᱜ ᱨᱮᱦᱚᱸ ᱵᱮᱴᱟ, ᱨᱤᱠᱥ ᱵᱟᱢ ᱦᱟᱛᱟᱣ ᱞᱮᱠᱷᱟᱱ ᱡᱤᱵᱚᱱ ᱨᱮ ᱪᱮᱫ ᱮᱢ ᱪᱤᱠᱟᱹ ᱫᱟᱲᱮᱭᱟᱜᱼᱟ?" ᱟᱫᱚ ᱱᱚᱣᱟ ᱠᱟᱛᱷᱟ ᱟᱡᱤᱡ ᱦᱚᱯᱚᱱ ᱥᱩᱞᱮᱢᱟᱱ ᱫᱟᱣᱩᱫ ᱟᱡ ᱨᱤᱱ ᱟᱡ ᱟᱭᱳ ᱟᱨ ᱟᱠᱚᱨᱮᱱ ᱯᱮᱲᱟ ᱯᱟᱹᱲᱦᱟᱹ ᱠᱚᱦᱚᱸ ᱞᱟᱹᱭᱟᱫ ᱠᱚ ᱛᱟᱦᱮᱸᱫ᱾ ᱟᱫᱚ ᱟᱯᱟᱛ ᱡᱮᱦᱮᱛᱩᱭ ᱢᱮᱱᱮᱫᱼᱟ, ᱟᱫᱚ ᱚᱸᱰᱮ ᱢᱟ ᱵᱟᱝᱟ ᱢᱟ ᱵᱟᱭ ᱢᱮᱱ ᱫᱟᱲᱮᱭᱟᱜ ᱠᱟᱱᱟ᱾ ᱚᱱᱟ ᱥᱟᱶᱛᱮ ᱛᱟᱦᱮᱸ ᱠᱟᱱᱟᱭ ᱯᱷᱨᱟᱱᱥ ᱨᱤᱱᱤᱡ ᱯᱚᱞ ᱦᱮᱱᱨᱤ, ᱱᱩᱭ ᱫᱚ ᱯᱟᱭᱞᱚᱴ ᱮ ᱛᱟᱦᱮᱸ ᱠᱟᱱ ᱛᱟᱦᱮᱸᱫ᱾ ᱛᱚ ᱱᱩᱠᱩ ᱮᱦᱚᱵ ᱠᱮᱜᱼᱟ ᱠᱚ, ᱟᱨ ᱴᱟᱭᱴᱟᱱ ᱡᱟᱦᱟᱸ ᱦᱩᱰᱤᱧ ᱧᱚᱜᱟᱜ ᱡᱟᱦᱟᱸ, ᱚᱱᱟ ᱡᱟᱦᱟᱸ ᱯᱟᱱᱰᱩᱵᱠᱤ ᱠᱚ ᱢᱮᱛᱟᱜ ᱠᱟᱱᱟ, ᱚᱱᱟᱨᱮ 96 ᱜᱷᱚᱱᱴᱟ ᱨᱮᱱᱟᱜ ᱚᱠᱥᱤᱡᱮᱱ ᱤᱫᱤ ᱠᱟᱛᱮ ᱠᱚ ᱪᱟᱞᱟᱜ ᱠᱟᱱ ᱛᱟᱦᱮᱸᱱ᱾ ᱟᱨ ᱚᱱᱟᱨᱮ ᱚᱸᱰᱮ ᱪᱟᱞᱟᱜ ᱨᱮᱱᱟᱜ ᱱᱚᱝᱠᱟ ᱮᱜᱽᱨᱤᱢᱮᱱᱴ ᱛᱟᱦᱮᱸ ᱠᱟᱱᱟ, ᱚᱸᱰᱮ ᱥᱮᱱ ᱠᱟᱛᱮ ᱜᱚᱡ ᱦᱚᱸᱢ ᱫᱟᱲᱮᱭᱟᱜᱼᱟ, ᱚᱱᱟ ᱨᱤᱠᱥ ᱫᱚ ᱪᱤᱞᱤ ᱦᱚᱸ ᱵᱟᱭ ᱤᱫᱤᱭᱟ᱾ ᱥᱮᱱᱚᱜ ᱛᱮ ᱠᱟᱱᱟᱰᱟ ᱠᱷᱚᱱ ᱚᱱᱟ ᱡᱟᱦᱟᱸ ᱡᱟᱭᱜᱟ ᱩᱛᱛᱚᱨ ᱟᱴᱞᱟᱱᱴᱤᱠ ᱢᱟᱦᱟᱥᱟᱜᱚᱨ ᱨᱮᱱᱟᱜ ᱢᱤᱫᱴᱟᱝ ᱮᱨᱤᱭᱟ ᱠᱟᱱᱟ, ᱚᱱᱟ ᱮᱨᱤᱭᱟ ᱨᱮ ᱴᱟᱭᱴᱟᱱᱤᱠ ᱡᱟᱦᱟᱡᱽ ᱰᱩᱵᱩᱡ ᱞᱮᱱ ᱛᱟᱦᱮᱸᱫ, ᱚᱱᱟ ᱮᱨᱤᱭᱟ ᱥᱮᱴᱮᱨ ᱛᱮ, ᱚᱱᱟ ᱮᱨᱤᱭᱟ ᱠᱷᱚᱱ ᱠᱟᱱᱟᱰᱟ ᱨᱮᱱᱟᱜ ᱰᱤᱥᱴᱮᱱᱥ ᱡᱟᱦᱟᱸ ᱠᱷᱚᱱ ᱠᱚ ᱥᱮᱱᱚᱜ ᱠᱟᱱ ᱛᱟᱦᱮᱸᱫ 700 ᱠᱤᱞᱳᱢᱤᱴᱟᱨ ᱛᱟᱦᱮᱸ ᱠᱟᱱᱟ᱾ ᱟᱫᱚ ᱚᱸᱰᱮ ᱥᱮᱱᱚᱜ ᱛᱮ ᱱᱚᱣᱟ ᱦᱩᱰᱤᱧ ᱢᱟᱪᱷᱟ ᱡᱟᱦᱟᱸ ᱴᱟᱭᱴᱟᱱ ᱯᱟᱱᱰᱩᱵᱠᱤ ᱵᱚᱱ ᱢᱮᱛᱟᱜ ᱠᱟᱱᱟ, ᱚᱱᱟᱛᱮ ᱥᱮᱱᱚᱜ 2 ᱜᱷᱚᱱᱴᱟ ᱞᱟᱜᱟᱜ ᱛᱟᱦᱮᱸᱱ, ᱦᱤᱡᱩᱜ 2 ᱜᱷᱚᱱᱴᱟ, 4 ᱜᱷᱚᱱᱴᱟ, ᱟᱨ ᱧᱮᱞ ᱨᱮᱱᱟᱜ ᱵᱟᱠᱷᱨᱟ 2 ᱜᱷᱚᱱᱴᱟ ᱴᱟᱭᱤᱢ, ᱱᱚᱝᱠᱟ ᱠᱚ ᱮᱜᱽᱨᱤᱢᱮᱱᱴ ᱞᱮᱫ ᱛᱟᱦᱮᱸᱱ᱾ ᱟᱨ ᱱᱚᱣᱟ ᱨᱮ 16 ᱡᱩᱱ ᱠᱟᱱᱟᱰᱟ ᱠᱤᱱ ᱥᱮᱴᱮᱨ ᱞᱮᱱ ᱛᱟᱦᱮᱸᱱ ᱩᱱᱠᱤᱱ ᱥᱩᱞᱮᱢᱟᱱ ᱫᱟᱣᱩᱫ ᱟᱨ ᱟᱡᱤᱡ ᱦᱚᱯᱚᱱ ᱥᱩᱞᱮᱢᱟᱱ ᱫᱟᱣᱩᱫ ᱟᱨ ᱟᱡᱤᱡ ᱟᱡ ᱵᱟᱵᱟ ᱥᱮᱦᱡᱟᱫᱟ ᱫᱟᱣᱩᱫ᱾ ᱠᱟᱱᱟᱰᱟ ᱠᱚ ᱥᱮᱴᱮᱨ ᱞᱮᱱ ᱛᱟᱦᱮᱱ ᱳᱥᱤᱭᱟᱱ ᱜᱮᱴ, ᱥᱴᱚᱠᱴᱚᱱ ᱨᱳᱥ ᱢᱟᱹᱞᱤᱠ ᱱᱩᱭ ᱵᱨᱤᱴᱮᱱ ᱨᱤᱱᱤᱡ ᱠᱟᱱᱟᱭ, ᱚᱱᱟ ᱠᱳᱢᱯᱟᱱᱤ ᱨᱤᱱᱤᱡ᱾ ᱴᱷᱤᱠ 18 ᱡᱩᱱ 2023 ᱟᱠᱚ ᱠᱚ ᱥᱮᱱ ᱮᱱᱟ ᱚᱸᱰᱮ 5:30 ᱵᱟᱡᱮ ᱞᱟᱜᱽᱵᱷᱟᱜᱽ ᱛᱟᱨᱟᱥᱤᱧ ᱵᱮᱲᱟ᱾ ᱡᱟᱦᱟᱸ ᱫᱟᱜ ᱵᱷᱤᱛᱤᱨ ᱨᱮ ᱟᱠᱚ ᱡᱟᱦᱟᱸ ᱯᱟᱱᱰᱩᱵᱩᱨᱤ ᱛᱮᱠᱚ ᱥᱮᱱ ᱟᱠᱟᱱᱟ, ᱚᱱᱟ ᱥᱟᱞᱟᱜ ᱫᱟᱜ ᱪᱮᱛᱟᱱ ᱨᱮ ᱛᱟᱦᱮᱱ ᱢᱤᱫᱴᱟᱝ ᱡᱟᱦᱟᱸ ᱢᱟᱫᱟᱨ ᱡᱟᱦᱟᱡᱽ, ᱡᱟᱦᱟᱸ ᱟᱹᱠᱤᱱ ᱵᱷᱤᱛᱤᱨ ᱨᱮ ᱢᱤᱫᱴᱟᱝ ᱥᱤᱜᱽᱱᱟᱞ ᱢᱤᱫᱴᱟᱝ ᱛᱟᱦᱮᱱ ᱠᱟᱱᱟ, ᱡᱟᱦᱟᱸ ᱜᱟᱭᱤᱰ ᱮᱫ ᱠᱚ ᱛᱟᱦᱮᱱᱟ ᱡᱟᱦᱟᱸ ᱡᱟᱦᱟᱡᱽ, ᱚᱱᱟ ᱥᱟᱞᱟᱜ ᱟᱠᱚᱣᱟᱜ ᱠᱟᱱᱮᱠᱥᱚᱱ ᱰᱤᱥᱠᱟᱱᱮᱠᱴ ᱮᱱᱟ᱾ ᱮᱱᱠᱷᱟᱱ ᱦᱚᱭᱛᱳ ᱯᱟᱞᱮ ᱠᱚ ᱢᱮᱱᱮᱫᱼᱟ ᱫᱟᱜ ᱵᱷᱤᱛᱤᱨ ᱨᱮ ᱠᱤᱪᱷᱩ ᱥᱚᱢᱚᱥᱥᱟ ᱠᱟᱨᱚᱱ ᱛᱮ ᱦᱚᱭᱛᱳ ᱦᱩᱭ ᱠᱟᱱᱟ᱾ ᱠᱤᱪᱷᱩ ᱜᱷᱟᱹᱲᱤᱡ ᱠᱚ ᱣᱮᱴ ᱠᱮᱜᱼᱟ, 5 ᱢᱤᱱᱤᱴ, 10 ᱢᱤᱱᱤᱴ, ᱮᱱ ᱨᱮᱦᱚᱸ ᱵᱟᱝ ᱦᱩᱭ ᱞᱮᱱᱟ᱾ ᱠᱤᱱᱛᱩ ᱵᱷᱤᱛᱤᱨ ᱠᱷᱚᱱ ᱢᱤᱫᱴᱟᱝ ᱟᱹᱰᱤ ᱡᱳᱨ ᱟᱣᱟᱡᱽ ᱦᱮᱡ ᱞᱮᱱ ᱛᱟᱦᱮᱸᱱ᱾ ᱛᱚ ᱚᱱᱟ ᱟᱣᱟᱡᱽ ᱟᱸᱡᱚᱢ ᱠᱟᱛᱮ ᱪᱤᱞᱤ ᱦᱚᱸ ᱪᱮᱫ ᱦᱚᱸ ᱵᱟᱠᱚ ᱵᱩᱡᱷᱟᱹᱣ ᱫᱟᱲᱮᱭᱟᱜ ᱛᱟᱦᱮᱸᱱ ᱪᱮᱫ ᱪᱚ ᱪᱤᱠᱟᱹ ᱟᱠᱟᱱᱟ᱾ ᱠᱤᱱᱛᱩ 20 ᱢᱤᱱᱤᱴ ᱡᱚᱠᱷᱚᱱ ᱯᱟᱨᱚᱢ ᱮᱱᱟ, ᱠᱳᱱᱳ ᱠᱟᱱᱮᱠᱥᱚᱱ ᱵᱟᱭ ᱦᱤᱡᱩᱜ ᱠᱟᱱᱟ, ᱮᱱᱠᱷᱟᱱ ᱟᱠᱚ ᱵᱷᱤᱛᱤᱨ ᱨᱮ ᱪᱮᱛᱟᱱ ᱨᱮ ᱡᱟᱦᱟᱸ ᱛᱤᱱᱟᱹᱝ ᱜᱟᱭᱤᱰ ᱮᱫ ᱠᱚ ᱛᱟᱦᱮᱱ ᱠᱚ, ᱡᱟᱦᱟᱸ ᱛᱤᱱᱟᱹᱝ ᱮᱴᱟᱜ ᱠᱟᱱᱴᱨᱤ ᱨᱮᱱ ᱦᱚᱸ, ᱡᱟᱦᱟᱸ ᱛᱤᱱᱟᱹᱝ ᱦᱚᱲ ᱠᱤ ᱱᱮᱵᱷᱤ ᱨᱮ ᱡᱟᱦᱟᱸ ᱛᱤᱱᱟᱹᱝ ᱠᱚ ᱠᱟᱹᱢᱤ ᱠᱟᱱᱟ, ᱠᱤ ᱮᱴᱟᱜ ᱠᱳᱥᱴ ᱜᱟᱨᱰ ᱨᱮ ᱡᱟᱦᱟᱸᱭ ᱠᱚ ᱠᱟᱹᱢᱤ ᱠᱟᱱᱟ, ᱩᱱᱠᱩ ᱪᱮᱛᱟᱱ ᱨᱮ ᱠᱷᱟᱞᱵᱟᱞᱤ ᱢᱟᱪᱟᱣ ᱮᱱᱟ᱾ ᱤᱱᱟᱹ ᱯᱚᱨᱮ 20 ᱢᱤᱱᱤᱴ ᱦᱟᱹᱵᱤᱡ ᱚᱱᱟ ᱨᱮᱱᱟᱜ ᱥᱤᱜᱽᱱᱮᱞ ᱵᱟᱭ ᱧᱟᱢ ᱞᱮᱫ ᱠᱷᱟᱱ ᱨᱳᱵᱳᱴ ᱠᱚ ᱵᱷᱮᱡᱟ ᱠᱮᱫ ᱠᱚᱣᱟ, ᱟᱞᱟᱜᱽ ᱟᱞᱟᱜᱽ ᱫᱤᱥᱚᱢ ᱨᱮᱱ ᱨᱳᱵᱳᱴ ᱠᱚ ᱵᱷᱮᱡᱟ ᱠᱮᱫ ᱠᱚᱣᱟ, ᱫᱩᱥᱮ ᱧᱮᱞ ᱟᱹᱜᱩᱭ ᱯᱮ ᱪᱮᱫ ᱪᱤᱠᱟᱹ ᱟᱠᱟᱱᱟ᱾ ᱯᱟᱸᱡᱟ ᱠᱮᱜᱼᱟ ᱠᱚ, ᱯᱟᱸᱡᱟ ᱠᱮᱜᱼᱟ ᱠᱚ, ᱯᱟᱸᱡᱟ ᱯᱚᱨᱮ ᱠᱚ ᱧᱟᱢ ᱠᱮᱜᱼᱟ 1600 ᱢᱤᱴᱟᱨ ᱥᱟᱺᱜᱤᱧ ᱨᱮ, ᱡᱟᱦᱟᱸ ᱨᱮ ᱴᱟᱭᱴᱟᱱᱤᱠ ᱡᱟᱦᱟᱡᱽ ᱡᱟᱦᱟᱸ ᱨᱮ ᱰᱩᱵᱩᱡ ᱟᱠᱟᱱᱟ, ᱚᱸᱰᱮ ᱠᱷᱚᱱ 1600 ᱢᱤᱴᱟᱨ ᱥᱟᱺᱜᱤᱧ ᱨᱮ ᱱᱚᱣᱟ ᱴᱟᱭᱴᱟᱱ ᱨᱮᱱᱟᱜ ᱯᱟᱱᱰᱩᱵᱠᱤ ᱨᱮᱱᱟᱜ ᱟᱞᱟᱜᱽ ᱟᱞᱟᱜᱽ ᱯᱟᱨᱴᱥ ᱠᱚ ᱧᱟᱢ ᱠᱮᱜᱼᱟ᱾ ᱚᱱᱟ ᱡᱟᱦᱟᱸ ᱥᱟᱰᱮ ᱞᱮᱱ ᱛᱟᱦᱮᱸᱫ, ᱚᱱᱟ ᱫᱚ ᱚᱠᱟ ᱨᱮᱱᱟᱜ ᱥᱟᱰᱮ ᱦᱚᱸ ᱵᱟᱝ ᱠᱟᱱᱟ, ᱱᱚᱣᱟ ᱫᱚ ᱱᱚᱣᱟ ᱴᱟᱭᱴᱟᱱ ᱨᱮᱱᱟᱜ ᱵᱞᱟᱥᱴ ᱞᱮᱱ ᱛᱟᱦᱮᱸᱫ᱾ ᱪᱮᱫᱟᱜ ᱥᱮ ᱫᱟᱜ ᱵᱷᱤᱛᱤᱨ ᱨᱮ ᱡᱟᱦᱟᱸ ᱛᱤᱱᱟᱹᱝ ᱯᱨᱮᱥᱟᱨ, ᱟᱵᱚ ᱡᱩᱫᱤ ᱠᱷᱟᱹᱞᱤ ᱵᱚᱴᱚᱞ ᱢᱤᱫᱴᱟᱝ ᱫᱟᱜ ᱵᱷᱤᱛᱤᱨ ᱵᱚᱱ ᱰᱩᱵᱩᱡ ᱨᱮᱱᱟᱜ ᱵᱚᱱ ᱪᱮᱥᱴᱟᱭᱟ, 1 ᱯᱷᱩᱴ ᱰᱩᱵᱩᱡ ᱨᱮᱱᱟᱜ ᱡᱟᱦᱟᱸ ᱛᱤᱱᱟᱹᱝ ᱯᱨᱮᱥᱟᱨ ᱞᱟᱜᱟᱜᱼᱟ, ᱚᱱᱟ ᱠᱷᱚᱱ ᱟᱵᱚ ᱡᱩᱫᱤ ᱵᱚᱱ ᱪᱤᱱᱛᱟᱹᱭᱟ, ᱚᱸᱰᱮ ᱛᱤᱱᱟᱹᱝ 4.5 ᱠᱷᱚᱱ 5 ᱠᱤᱞᱳᱢᱤᱴᱟᱨ ᱞᱟᱛᱟᱨ ᱨᱮ ᱚᱱᱟ ᱡᱟᱦᱟᱡᱽ ᱢᱮᱱᱟᱜᱼᱟ ᱥᱮ ᱥᱮᱱ ᱞᱮᱱᱟ ᱯᱟᱱᱰᱩᱵᱩᱨᱤ᱾ ᱛᱚ ᱚᱱᱟ ᱨᱮᱱᱟᱜ ᱡᱟᱦᱟᱸ ᱦᱤᱥᱟᱹᱵ ᱟᱠᱚ ᱠᱚ ᱢᱮᱱᱮᱫᱼᱟ, ᱵᱳᱭᱜᱟᱱᱤᱠ ᱠᱚ ᱡᱟᱦᱟᱸ ᱠᱚ ᱢᱮᱱᱮᱫᱼᱟ, ᱟᱵᱚ ᱱᱚᱜᱼᱚᱭ ᱡᱮ ᱡᱟᱦᱟᱸ ᱨᱟᱢᱟ ᱛᱟᱵᱚᱱ, ᱱᱮᱜᱼᱮ ᱱᱤᱭᱟᱹ ᱚᱝᱥᱚ, ᱱᱤᱭᱟᱹ ᱨᱟᱢᱟ ᱨᱮ ᱢᱤᱫᱴᱟᱝ ᱦᱟᱹᱛᱤ ᱡᱩᱫᱤᱢ ᱞᱮᱵᱮᱫ ᱦᱚᱪᱚᱭᱮᱭᱟ, ᱛᱤᱱᱟᱹᱝ ᱯᱨᱮᱥᱟᱨ ᱯᱟᱲᱟᱜᱼᱟ, ᱩᱱᱟᱹᱝ, ᱛᱟᱨ ᱢᱟᱱᱮ 20-22 ᱯᱷᱤᱴ ᱩᱱ ᱢᱟᱨᱟᱝ ᱯᱟᱱᱰᱩᱵᱠᱤ ᱛᱮᱠᱚ ᱥᱮᱱ ᱞᱮᱱᱟ, ᱚᱱᱟᱨᱮ ᱩᱱᱟᱹᱝ ᱯᱨᱮᱥᱟᱨ ᱞᱟᱜᱟᱣ ᱫᱟᱲᱮᱭᱟᱜᱼᱟ᱾ ᱫᱟᱜ ᱨᱮᱱᱟᱜ ᱱᱩᱱᱟᱹᱝ ᱯᱨᱮᱥᱟᱨ ᱞᱟᱜᱟᱣ ᱫᱟᱲᱮᱭᱟᱜᱼᱟ, ᱚᱱᱟ ᱠᱷᱟᱹᱛᱤᱨ ᱜᱮ ᱯᱷᱟᱴᱟᱣ ᱠᱟᱱᱟ᱾ ᱛᱚ ᱵᱞᱟᱥᱴ ᱠᱟᱛᱮ ᱚᱱᱟ ᱨᱮᱱᱟᱜ ᱠᱤᱪᱷᱩ ᱚᱝᱥᱚ ᱠᱚ ᱧᱟᱢ ᱞᱮᱜᱼᱟ ᱠᱚ, ᱟᱨ ᱟᱠᱚᱣᱟᱜ ᱰᱮᱰ ᱵᱚᱰᱤ ᱛᱮᱦᱮᱧ ᱦᱟᱹᱵᱤᱡ ᱟᱹᱣᱨᱤ ᱠᱚ ᱧᱟᱢᱟ᱾ ᱯᱟᱸᱡᱟ ᱨᱮᱜᱮ ᱢᱮᱱᱟᱜ ᱠᱚᱣᱟ, ᱠᱷᱚᱡᱽᱵᱤᱱ ᱪᱟᱹᱞᱩ ᱟᱠᱟᱱ ᱜᱮᱭᱟ᱾ ᱛᱚ ᱰᱮᱰ ᱵᱚᱰᱤ ᱧᱟᱢᱚᱜ ᱨᱮᱱᱟᱜ ᱟᱥᱟ ᱞᱮᱠᱟ ᱢᱟ ᱵᱟᱭ ᱵᱩᱡᱷᱟᱹᱜ ᱠᱟᱱᱟ, ᱮᱱ ᱨᱮᱦᱚᱸ ᱠᱳᱥᱤᱥ ᱡᱟᱹᱨᱤ᱾ ᱛᱚ ᱱᱤᱛᱚᱜ ᱫᱚᱵᱚᱱ ᱜᱟᱞᱢᱟᱨᱟᱜᱼᱟ ᱴᱟᱭᱴᱟᱱᱤᱠ ᱵᱟᱨᱮᱛᱮ᱾ ᱟᱹᱠᱷᱤᱨ ᱴᱟᱭᱴᱟᱱᱤᱠ ᱪᱮᱫ ᱠᱟᱱᱟ? ᱪᱮᱫᱟᱜ ᱱᱚᱰᱮ ᱧᱮᱧᱮᱞ ᱠᱚ ᱪᱟᱞᱟᱜ ᱠᱟᱱ ᱛᱟᱦᱮᱱ? ᱴᱟᱭᱴᱟᱱᱤᱠ 1909 ᱥᱟᱞ ᱨᱮᱱᱟᱜ, 9 ᱥᱟᱞ ᱨᱮ ᱡᱮ ᱵᱨᱩᱥ 7.5 ᱠᱟᱨᱳᱲ ᱰᱚᱞᱟᱨ ᱛᱮ, 7.5 ᱠᱟᱨᱳᱲ ᱰᱚᱞᱟᱨ ᱛᱮ ᱵᱮᱱᱟᱣ ᱞᱮᱫ ᱛᱟᱦᱮᱱᱮ ᱴᱟᱭᱴᱟᱱᱤᱠ ᱡᱟᱦᱟᱡᱽ᱾ ᱟᱨ ᱩᱱᱤ ᱱᱚᱝᱠᱟ ᱵᱤᱥᱣᱟᱥ ᱛᱟᱦᱮᱸ ᱠᱟᱱ ᱛᱟᱭᱟ, ᱱᱚᱣᱟ ᱡᱟᱦᱟᱡᱽ ᱫᱚ ᱛᱤᱥ ᱦᱚᱸ ᱵᱟᱭ ᱰᱩᱵᱩᱡᱚᱜᱼᱟ ᱥᱮ ᱨᱟᱹᱯᱩᱫ ᱦᱚᱸ ᱵᱟᱭ ᱨᱟᱹᱯᱩᱫᱚᱜᱼᱟ᱾ ᱤᱝᱞᱚᱱᱰ ᱨᱮᱱᱟᱜ ᱥᱟᱣᱩᱛᱷᱦᱮᱢᱯᱴᱚᱱ ᱵᱚᱱᱫᱚᱨ ᱠᱷᱚᱱ ᱱᱤᱭᱩ ᱤᱭᱚᱨᱠ ᱪᱟᱞᱟᱜ ᱨᱮᱱᱟᱜ ᱠᱚ ᱛᱟᱹᱭ ᱞᱮᱫ ᱛᱟᱦᱮᱱ᱾ ᱴᱳᱴᱟᱞ ᱚᱱᱟ ᱡᱟᱦᱟᱡᱽ ᱨᱮ 2223 ᱴᱤ ᱴᱤᱠᱤᱴ ᱠᱚ ᱟᱹᱠᱷᱨᱤᱧ ᱞᱮᱫ ᱛᱟᱦᱮᱱ᱾ ᱟᱨ ᱟᱡᱨᱮᱱ ᱡᱟᱦᱟᱸ ᱛᱤᱱᱟᱹᱝ ᱴᱤᱢ ᱨᱮᱱ ᱢᱮᱢᱵᱟᱨ ᱥᱮ ᱟᱡᱨᱮᱱ ᱡᱟᱦᱟᱸ ᱛᱤᱱᱟᱹᱝ ᱚᱲᱟᱜ ᱨᱮᱱ ᱠᱚᱨᱢᱚᱪᱟᱨᱤ ᱠᱚ, ᱩᱱᱠᱩ ᱠᱚ ᱤᱫᱤ ᱠᱟᱛᱮ ᱴᱳᱴᱟᱞ ᱞᱟᱜᱽᱵᱷᱟᱜᱽ 3000 ᱦᱚᱲ ᱤᱫᱤ ᱠᱟᱛᱮ ᱱᱚᱣᱟ ᱡᱟᱦᱟᱡᱽ ᱫᱚ ᱨᱟᱣᱟᱱᱟ ᱥᱩᱨᱩ ᱞᱮᱱ ᱛᱟᱦᱮᱱ᱾ ᱡᱚᱠᱷᱚᱱ ᱪᱟᱞᱟᱜ ᱠᱟᱱ ᱛᱟᱦᱮᱱ ᱩᱛᱛᱚᱨ ᱟᱴᱞᱟᱱᱴᱤᱠ ᱢᱟᱦᱟᱥᱟᱜᱚᱨ ᱥᱮᱴᱮᱨᱮᱱᱟ, ᱯᱩᱨᱟᱹ ᱚᱱᱟ ᱫᱚ ᱵᱚᱨᱚᱯᱷ ᱮᱨᱤᱭᱟ ᱠᱟᱱᱟ᱾ ᱵᱚᱨᱚᱯᱷ ᱪᱮᱛᱟᱱ ᱨᱮ ᱛᱤᱱᱟᱹᱝ ᱧᱮᱞᱚᱜᱼᱟ, ᱚᱱᱟ ᱨᱮᱱᱟᱜ ᱢᱟᱱᱮ 10 ᱵᱷᱟᱜᱽ ᱨᱮᱱᱟᱜ 1 ᱵᱷᱟᱜᱽ ᱜᱮ ᱧᱮᱞᱚᱜᱼᱟ, ᱢᱟᱱᱮ 10 ᱵᱷᱟᱜᱽ ᱨᱮᱱᱟᱜ 1 ᱵᱷᱟᱜᱽ ᱜᱮ ᱧᱮᱞᱚᱜᱼᱟ ᱪᱮᱛᱟᱱ ᱨᱮ, ᱠᱤᱱᱛᱩ ᱞᱟᱛᱟᱨ ᱨᱮ ᱛᱟᱦᱮᱱᱟ ᱚᱱᱟ ᱨᱮᱱᱟᱜ 9 ᱵᱷᱟᱜᱽ᱾ ᱛᱚ ᱚᱱᱠᱟᱜᱮ ᱩᱱ ᱥᱚᱢᱚᱭ ᱢᱟ ᱠᱳᱱᱳ ᱨᱮᱰᱟᱨ ᱵᱟᱝ ᱛᱟᱦᱮᱸ ᱠᱟᱱᱟ, ᱥᱤᱨᱯ ᱫᱩᱨᱵᱤᱱ ᱛᱮᱜᱮ ᱠᱚ ᱧᱮᱞ ᱛᱟᱦᱮᱱ ᱡᱮ ᱥᱟᱢᱟᱝ ᱨᱮ ᱪᱮᱫ ᱢᱮᱱᱟᱜᱼᱟ᱾ ᱟᱨ ᱩᱱᱟᱹᱝ ᱥᱯᱤᱰ ᱛᱮ ᱡᱟᱦᱟᱡᱽ ᱪᱟᱞᱟᱜ ᱠᱟᱱ ᱛᱟᱦᱮᱱ, ᱪᱮᱫᱟᱜ ᱥᱮ ᱱᱚᱣᱟ ᱡᱟᱦᱟᱡᱽ ᱵᱟᱭ ᱰᱩᱵᱩᱡᱚᱜᱼᱟ, ᱵᱟᱭ ᱨᱟᱹᱯᱩᱫᱚᱜᱼᱟ, ᱱᱚᱝᱠᱟᱱ ᱟᱡᱟᱜ ᱢᱤᱫᱴᱟᱝ ᱵᱤᱥᱣᱟᱥ ᱛᱟᱦᱮᱸ ᱠᱟᱱᱟ ᱡᱮ ᱵᱨᱩᱥᱟᱜ᱾ 4 ᱫᱤᱱ ᱫᱷᱟᱹᱵᱤᱡ ᱟᱹᱰᱤ ᱠᱚ ᱢᱚᱡᱽ ᱟᱠᱟᱫᱼᱟ, ᱢᱚᱥᱛᱤ ᱟᱠᱟᱫᱼᱟ᱾ ᱚᱱᱟ ᱡᱟᱦᱟᱡᱽ ᱨᱮ ᱪᱮᱫ ᱵᱟᱝ ᱛᱟᱦᱮᱸ ᱠᱟᱱᱟ? ᱡᱮᱛᱮᱭᱟᱜ ᱜᱮ ᱛᱟᱦᱮᱸ ᱠᱟᱱᱟ᱾ ᱮᱱᱮᱡ ᱡᱚᱝ ᱯᱩᱲᱤᱭᱟᱹ, ᱦᱳᱴᱮᱞ, ᱰᱟᱱᱥ ᱵᱟᱨ, ᱡᱮᱛᱮᱭᱟᱜ ᱜᱮ ᱛᱟᱦᱮᱸ ᱠᱟᱱᱟ᱾ ᱵᱟᱡᱟᱨ, ᱢᱟᱨᱠᱮᱴ, ᱡᱮᱛᱮᱭᱟᱜ ᱜᱮ ᱛᱟᱦᱮᱸ ᱠᱟᱱᱟ᱾ ᱴᱷᱤᱠ 14 ᱮᱯᱨᱤᱞ ᱨᱮᱱᱟᱜ 11ᱴᱟ 40 ᱟᱥᱯᱟᱥ, ᱩᱱ ᱥᱚᱢᱚᱭ ᱢᱟᱛᱨᱚ 36 ᱥᱮᱠᱮᱱᱰ ᱴᱟᱭᱤᱢ ᱛᱟᱦᱮᱸ ᱠᱟᱱᱟ ᱡᱮ ᱥᱟᱢᱟᱝ ᱨᱮ ᱫᱩᱨᱵᱤᱱ ᱛᱮ ᱧᱮᱞᱮᱫ ᱛᱟᱦᱮᱱᱟᱭ, ᱫᱩᱨᱵᱤᱱ ᱛᱮᱠᱚ ᱧᱮᱞᱮᱫ ᱛᱟᱦᱮᱱ ᱡᱮ ᱥᱟᱢᱟᱝ ᱨᱮ ᱢᱤᱫᱴᱟᱝ ᱵᱚᱨᱚᱯᱷ ᱨᱮᱱᱟᱜ ᱟᱹᱰᱤ ᱢᱟᱨᱟᱝ ᱯᱟᱦᱟᱲ ᱥᱮ ᱵᱩᱨᱩ ᱢᱮᱱᱟᱜᱼᱟ᱾ ᱟᱫᱚ ᱢᱮᱱᱮᱫᱼᱟ, "ᱳ, ᱪᱮᱫ ᱦᱚᱸ ᱵᱟᱝ ᱪᱤᱠᱟᱹᱜᱼᱟ᱾" ᱟᱫᱚ ᱠᱚ ᱢᱮᱛᱟᱭ ᱠᱟᱱᱟ ᱡᱮ ᱵᱨᱩᱥ, ᱡᱮ ᱱᱚᱝᱠᱟ ᱱᱚᱝᱠᱟ ᱢᱤᱫᱴᱟᱝ ᱯᱟᱦᱟᱲ ᱧᱮᱞᱚᱜ ᱠᱟᱱ ᱫᱚ, ᱪᱮᱫ ᱪᱤᱠᱟᱹᱜᱼᱟ? ᱟᱨ ᱪᱮᱫ ᱦᱚᱸ ᱵᱟᱝ ᱪᱤᱠᱟᱹᱜᱼᱟ, ᱤᱧᱟᱹᱜ ᱡᱟᱦᱟᱡᱽ ᱠᱟᱱᱟ᱾ ᱢᱤᱫᱴᱟᱝ ᱟᱞᱟᱜᱽ ᱢᱤᱫᱴᱟᱝ ᱜᱷᱟᱢᱟᱱᱰ ᱢᱤᱫᱴᱟᱝ ᱠᱟᱹᱢᱤᱭᱮᱫ ᱛᱟᱦᱮᱱᱟ ᱟᱡᱟᱜ ᱢᱚᱱᱮᱨᱮ᱾ ᱠᱤᱱᱛᱩ ᱯᱟᱭᱞᱚᱴ ᱡᱟᱦᱟᱸᱭ, ᱩᱱᱤ ᱫᱚ ᱥᱚᱝᱠᱮᱛ ᱫᱚᱭ ᱧᱟᱢ ᱞᱮᱫ ᱜᱮ ᱛᱟᱦᱮᱱ, ᱠᱤᱱᱛᱩ 36 ᱥᱮᱠᱮᱱᱰ ᱥᱚᱢᱚᱭ ᱵᱷᱤᱛᱨᱤ ᱪᱮᱫ ᱮ ᱪᱤᱠᱟᱹ ᱫᱟᱲᱮᱭᱟᱜᱼᱟ? ᱜᱟᱹᱰᱤ ᱦᱚᱸᱛᱚ, ᱡᱟᱦᱟᱡᱽ ᱦᱚᱸᱛᱚ ᱵᱟᱭ ᱠᱚᱱᱴᱨᱳᱞ ᱫᱟᱲᱮᱭᱟᱜᱼᱟ᱾ ᱮᱱᱠᱷᱟᱱ ᱴᱟᱨᱱ ᱢᱟᱨᱟᱣ ᱨᱮᱱᱟᱜ ᱪᱮᱥᱴᱟ ᱞᱮᱫᱼᱟ, ᱥᱟᱭᱤᱰ ᱠᱟᱛᱮ, ᱵᱮᱠ ᱠᱟᱛᱮ, ᱠᱤᱱᱛᱩ ᱩᱱ ᱢᱟᱨᱟᱝ ᱡᱟᱦᱟᱡᱽ ᱟᱹᱪᱩᱨ ᱦᱚᱸᱛᱚ ᱴᱟᱭᱤᱢ ᱞᱟᱜᱟᱜ ᱜᱮᱭᱟ᱾ ᱮᱱᱠᱷᱟᱱ ᱵᱚᱨᱚᱯᱷ ᱥᱟᱞᱟᱜ ᱫᱷᱟᱠᱠᱟᱭᱮᱱᱟ ᱚᱱᱟ ᱡᱟᱦᱟᱡᱽ, ᱩᱥᱠᱮ ᱵᱟᱫ ᱛᱟᱞᱟᱨᱮ ᱠᱮᱪᱟᱜ ᱠᱟᱛᱮ ᱰᱩᱵᱩᱡ ᱨᱮᱱᱟᱜ, ᱰᱩᱵᱩᱡᱚᱜ ᱠᱟᱱᱟ᱾ ᱞᱟᱜᱽᱵᱷᱟᱜᱽ ᱰᱩᱵᱩᱡ ᱛᱮᱦᱚᱸ 7-8 ᱜᱷᱚᱱᱴᱟ ᱴᱟᱭᱤᱢ ᱤᱫᱤ ᱟᱠᱟᱫᱟᱭ᱾ ᱟᱵᱚ ᱡᱩᱫᱤ ᱢᱤᱫᱴᱟᱝ ᱠᱷᱟᱹᱞᱤ ᱵᱚᱴᱚᱞ ᱦᱚᱸᱵᱚᱱ ᱪᱟᱯᱟᱫᱟ ᱫᱟᱜ ᱨᱮ, ᱚᱱᱟ ᱰᱩᱵᱩᱡ ᱛᱮᱦᱚᱸ ᱧᱮᱞᱟᱵᱚᱱ ᱴᱟᱭᱤᱢ ᱟᱹᱰᱤ ᱜᱟᱱ ᱜᱮ ᱤᱫᱤ ᱜᱮᱭᱟᱭ᱾ ᱚᱱᱠᱟᱜᱮ ᱩᱱ ᱢᱟᱨᱟᱝ ᱡᱟᱦᱟᱡᱽ ᱠᱟᱱᱟ, ᱚᱱᱟ ᱡᱟᱦᱟᱡᱽ ᱰᱩᱵᱩᱡ ᱞᱟᱜᱟᱱ ᱛᱮ ᱴᱟᱭᱤᱢ ᱦᱚᱸ ᱤᱫᱤᱭᱟ᱾ ᱛᱚ ᱨᱮᱥᱠᱤᱭᱩ ᱞᱮᱫ ᱠᱚᱣᱟ ᱠᱚ ᱩᱱ ᱥᱚᱢᱚᱭ᱾ ᱟᱨ ᱚᱱᱟ ᱠᱷᱚᱱ ᱠᱤᱪᱷᱩ ᱥᱟᱺᱜᱤᱧ ᱥᱮᱱᱛᱮ ᱟᱨ ᱡᱟᱦᱟᱡᱽ ᱰᱩᱵᱩᱡ ᱞᱮᱱᱠᱷᱟᱱ ᱢᱤᱫᱴᱟᱝ ᱥᱤᱜᱽᱱᱮᱞ ᱦᱚᱸᱠᱚ ᱟᱲᱟᱜᱟᱠᱚ, ᱨᱚᱠᱮᱴ ᱠᱚ ᱟᱲᱟᱜᱟᱠᱚ, ᱡᱟᱛᱮ ᱮᱴᱟᱜ ᱡᱟᱦᱟᱡᱽ ᱥᱮ ᱮᱴᱟᱜ ᱦᱚᱲ ᱠᱚ ᱵᱩᱡᱷᱟᱹᱣ ᱫᱟᱲᱮᱭᱟᱜ ᱢᱟ ᱠᱤᱪᱷᱩ ᱵᱤᱯᱚᱫ ᱦᱩᱭ ᱠᱟᱱᱟ᱾ ᱠᱤᱱᱛᱩ ᱚᱱᱟ ᱨᱚᱠᱮᱴ ᱧᱮᱞ ᱠᱟᱛᱮ ᱨᱩᱥ ᱨᱮᱱᱟᱜ ᱢᱤᱫᱴᱟᱝ ᱡᱟᱦᱟᱡᱽ ᱚᱱᱟ ᱥᱩᱨ ᱥᱩᱯᱩᱨ ᱨᱮ ᱛᱟᱦᱮᱸ ᱠᱟᱱ ᱛᱟᱦᱮᱸᱱ, ᱩᱱᱠᱩ ᱠᱚ ᱵᱷᱟᱹᱵᱤ ᱠᱮᱜᱼᱟ, "ᱳ, ᱯᱟᱞᱮ ᱯᱟᱨᱴᱤᱭᱮᱜᱼᱟ ᱠᱚ ᱧᱤᱫᱟᱹ ᱵᱮᱲᱟ", ᱮᱱᱠᱷᱟᱱ ᱩᱱᱠᱩ ᱚᱱᱟ ᱵᱟᱠᱚ ᱢᱟᱭᱤᱱᱰ ᱟᱫᱟ᱾ ᱠᱤᱱᱛᱩ ᱡᱚᱠᱷᱚᱱ ᱱᱚᱣᱟ ᱠᱷᱚᱵᱚᱨ ᱯᱷᱮᱞᱟᱣ ᱮᱱᱟ ᱡᱮ ᱵᱟᱝᱟ ᱴᱟᱭᱴᱟᱱᱤᱠ ᱡᱟᱦᱟᱡᱽ ᱰᱩᱵᱩᱡᱚᱜ ᱠᱟᱱᱟ, ᱩᱱ ᱥᱚᱢᱚᱭ 706 ᱦᱚᱲ ᱚᱱᱟ ᱡᱟᱦᱟᱡᱽ ᱠᱷᱚᱱ ᱠᱚ ᱨᱮᱥᱠᱤᱭᱩ ᱠᱮᱫ ᱠᱚᱣᱟ᱾ ᱟᱨ 1517 ᱦᱚᱲ ᱫᱚᱠᱚ ᱵᱟᱠᱚ ᱨᱮᱥᱠᱤᱭᱩ ᱫᱟᱲᱮᱭᱟᱜ ᱠᱚᱣᱟ᱾ ᱟᱨ ᱡᱟᱦᱟᱸ ᱨᱮ ᱚᱱᱟ ᱵᱚᱨᱚᱯᱷ ᱮᱨᱤᱭᱟ ᱠᱟᱱᱟ, -2 ᱰᱤᱜᱽᱨᱤ ᱥᱮᱞᱥᱤᱭᱟᱥ ᱫᱟᱜ ᱚᱸᱰᱮ ᱨᱮᱭᱟᱲ ᱛᱟᱦᱮᱱ ᱠᱟᱱᱟ᱾ ᱢᱟᱱᱮ ᱚᱸᱰᱮ ᱢᱤᱫ ᱦᱚᱲ ᱡᱩᱫᱤ ᱵᱷᱩᱞ ᱛᱮᱦᱚᱸ ᱧᱩᱨᱩᱜ ᱟᱭ ᱫᱟᱜ ᱨᱮ, ᱮᱱᱠᱷᱟᱱ 20 ᱢᱤᱱᱤᱴ ᱜᱮ ᱵᱟᱧᱪᱟᱣ ᱫᱟᱲᱮᱭᱟᱜᱼᱟ, ᱚᱱᱟ ᱠᱷᱚᱱ ᱵᱟᱹᱲᱛᱤ ᱵᱟᱭ ᱵᱟᱧᱪᱟᱣ ᱫᱟᱲᱮᱭᱟᱜᱼᱟ᱾ ᱪᱮᱫᱟᱜ ᱥᱮ ᱞᱟᱭᱤᱯᱷ ᱡᱮᱠᱮᱴ ᱠᱚᱢᱟ ᱠᱚ ᱛᱟᱦᱮᱸ ᱠᱟᱱ ᱜᱮᱭᱟ, ᱟᱹᱰᱤᱜᱟᱱ ᱦᱚᱲ ᱠᱚ ᱦᱚᱨᱚᱜ ᱞᱮᱭᱟ, ᱮᱱ ᱨᱮᱦᱚᱸ ᱵᱟᱧᱪᱟᱣ ᱥᱚᱢᱵᱷᱚᱵ ᱵᱟᱝ ᱦᱩᱭ ᱞᱮᱱᱟ᱾ ᱟᱨ ᱚᱱᱟ ᱡᱟᱦᱟᱡᱽ ᱨᱤᱱᱤᱡ ᱡᱟᱦᱟᱸᱭ ᱳᱱᱟᱨ, ᱩᱱᱤ ᱠᱚ ᱢᱮᱛᱟᱭ ᱠᱟᱱᱟ ᱚᱯᱷᱤᱥᱟᱨ ᱠᱚ, ᱱᱮᱵᱷᱤ ᱚᱯᱷᱤᱥᱟᱨ ᱠᱚ, "ᱪᱚᱞᱚ, ᱡᱟᱦᱟᱡᱽ ᱱᱤᱛᱚᱜ ᱰᱩᱵᱩᱡᱚᱜ ᱠᱟᱱᱟ, ᱪᱚᱞᱚ, ᱟᱢ ᱢᱟᱲᱟᱝ ᱚᱰᱚᱠᱚᱜ ᱢᱮ᱾" ᱟᱫᱚ ᱟᱡ ᱢᱤᱫᱴᱟᱝ ᱟᱹᱰᱤ ᱢᱟᱨᱟᱝ ᱫᱟᱢᱟᱱ ᱠᱟᱛᱷᱟᱭ ᱢᱮᱱ ᱠᱮᱜᱼᱟ᱾ ᱟᱫᱚ ᱡᱚᱠᱷᱚᱱ ᱰᱩᱵᱩᱡᱚᱜ ᱠᱟᱱᱟ, ᱩᱱ ᱥᱚᱢᱚᱭ ᱚᱱᱟ ᱢᱟᱲᱟᱝ ᱨᱤᱧ ᱮᱰ ᱞᱮᱜᱮ, ᱩᱱ ᱥᱚᱢᱚᱭ ᱟᱡ ᱟᱡᱟᱜ ᱨᱩᱢ ᱨᱮ ᱥᱮᱱ ᱠᱟᱛᱮ ᱟᱡᱟᱜ ᱡᱚᱛᱚ ᱠᱷᱚᱱ ᱫᱟᱢᱟᱱ ᱡᱟᱦᱟᱸ ᱞᱩᱜᱽᱲᱤ ᱛᱟᱭ, ᱡᱟᱦᱟᱸ ᱯᱳᱥᱟᱠ ᱛᱟᱭ, ᱚᱱᱟᱭ ᱦᱚᱨᱚᱜ ᱠᱟᱛᱮ ᱫᱩᱲᱩᱵ ᱛᱷᱤᱨ ᱞᱮᱱ ᱛᱟᱦᱮᱱᱟ᱾ ᱟᱫᱚ ᱱᱮᱵᱷᱤ ᱨᱮᱱ ᱚᱯᱷᱤᱥᱟᱨ ᱠᱚ ᱥᱮᱱ ᱠᱟᱛᱮ ᱠᱚ ᱢᱮᱛᱟᱭ ᱠᱟᱱᱟ, "ᱟᱪᱪᱷᱟ ᱥᱟᱨ, ᱪᱚᱞᱚ, ᱱᱤᱛᱚᱜ ᱢᱟ ᱡᱟᱦᱟᱡᱽ ᱰᱩᱵᱩᱡᱚᱜ ᱠᱟᱱᱟ, ᱪᱚᱞᱚ, ᱱᱤᱛᱚᱜ ᱨᱮᱥᱠᱤᱭᱩ ᱴᱤᱢ ᱠᱚ ᱦᱮᱡ ᱟᱠᱟᱱᱟ, ᱪᱚᱞᱚ ᱚᱰᱚᱠᱚᱜ ᱢᱮ᱾" ᱟᱫᱚ ᱩᱱ ᱥᱚᱢᱚᱭ ᱱᱤᱭᱟᱹ ᱡᱚᱵᱟᱵ ᱮ ᱮᱢ ᱞᱮᱜᱼᱟ ᱡᱮ, "ᱤᱧ ᱢᱟᱧ ᱵᱟᱧᱪᱟᱜᱼᱟ ᱴᱷᱤᱠ ᱜᱮᱭᱟ, ᱠᱤᱱᱛᱩ ᱱᱩᱠᱩ ᱡᱟᱦᱟᱸ ᱛᱤᱱᱟᱹᱝ ᱤᱧ ᱠᱷᱚᱱ ᱨᱮᱸᱜᱮᱡ ᱦᱚᱲ ᱡᱟᱦᱟᱸ ᱛᱤᱱᱟᱹᱝ ᱢᱮᱱᱟᱜ ᱠᱚᱣᱟ, ᱩᱱᱠᱩ ᱪᱮᱫ ᱠᱚ ᱢᱤᱛᱟᱹᱧᱟ? ᱥᱟᱨᱟ ᱡᱤᱵᱚᱱ ᱠᱚ ᱨᱚᱲᱤᱧᱟ ᱡᱮ ᱟᱞᱮ ᱫᱚ ᱵᱟᱹᱜᱤ ᱦᱚᱴᱚᱣᱟᱜ ᱞᱮᱭᱟ, ᱟᱡ ᱫᱚᱭ ᱵᱟᱧᱪᱟᱣ ᱮᱱᱟ᱾" ᱮᱱᱠᱷᱟᱱ ᱟᱡ ᱮ ᱞᱟᱹᱭ ᱠᱮᱜᱼᱟ, "ᱩᱱᱠᱩ ᱢᱟᱲᱟᱝ ᱩᱫᱽᱫᱷᱟᱨ ᱠᱚᱯᱮ, ᱤᱧ ᱫᱚ ᱛᱟᱭᱚᱢ ᱛᱮ᱾" ᱠᱤᱱᱛᱩ ᱚᱱᱟ ᱡᱟᱦᱟᱡᱽ ᱰᱩᱵᱩᱡ ᱯᱚᱨᱮ ᱦᱚᱸ ᱚᱱᱟ ᱨᱮᱱᱟᱜ ᱠᱷᱳᱡᱽ ᱠᱷᱚᱵᱚᱨ ᱪᱤᱞᱤ ᱦᱚᱸ ᱵᱟᱠᱚ ᱧᱟᱢ ᱞᱮᱜᱼᱟ᱾ ᱩᱱ ᱢᱟᱨᱟᱝ ᱥᱚᱢᱩᱫᱨᱚ ᱨᱮ ᱪᱤᱞᱤ ᱦᱚᱸ ᱠᱷᱳᱡᱽ ᱠᱷᱚᱵᱚᱨ ᱵᱟᱠᱚ ᱧᱟᱢ ᱞᱮᱜᱼᱟ᱾ ᱠᱤᱱᱛᱩ ᱱᱮᱵᱷᱤ ᱨᱮ, ᱟᱢᱮᱨᱤᱠᱟᱱ ᱱᱮᱵᱷᱤ ᱨᱤᱱᱤᱡ ᱨᱚᱵᱟᱨᱴ ᱵᱮᱞᱤᱴ ᱠᱟᱹᱢᱤ ᱠᱟᱱ ᱛᱟᱦᱮᱱᱮ, ᱩᱱᱤ ᱱᱚᱣᱟ ᱨᱤᱥᱟᱨᱪ ᱯᱟᱸᱡᱟ ᱨᱮᱱᱟᱜ ᱮ ᱪᱮᱥᱴᱟ ᱠᱮᱜᱼᱟ ᱟᱨ 73 ᱵᱚᱪᱷᱚᱨ ᱯᱚᱨᱮ ᱚᱱᱟ ᱨᱮᱱᱟᱜ ᱯᱟᱸᱡᱟ ᱧᱟᱢ ᱠᱮᱜᱼᱟᱭ᱾ 8 ᱥᱮᱯᱴᱮᱢᱵᱚᱨ 1985 ᱨᱮ ᱚᱱᱟ 111 ᱵᱚᱪᱷᱚᱨ ᱯᱚᱨᱮ ᱯᱟᱸᱡᱟ ᱧᱟᱢ ᱠᱮᱜᱼᱟᱭ᱾ ᱤᱱᱟᱹ ᱯᱚᱨᱮ ᱠᱷᱚᱱ ᱦᱚᱲᱟᱜ ᱢᱚᱱᱮ ᱨᱮ ᱡᱟᱦᱟᱸ ᱠᱚ ᱦᱤᱲᱤᱧ ᱞᱮᱜᱼᱟ ᱴᱟᱭᱴᱟᱱᱤᱠ ᱵᱟᱨᱮᱛᱮ, ᱚᱱᱟ ᱫᱩᱥᱨᱟᱹ ᱟᱠᱚᱣᱟᱜ ᱢᱚᱱᱮ ᱨᱮ ᱡᱟᱜᱽᱨᱩᱠ ᱦᱮᱡ ᱮᱱᱟ᱾ ᱴᱟᱭᱴᱟᱱᱤᱠ ᱵᱟᱨᱮᱛᱮ ᱟᱠᱚ ᱵᱟᱰᱟᱭ ᱨᱮᱱᱟᱜ ᱥᱮ ᱟᱜᱽᱨᱚᱦᱚ ᱟᱨᱚ ᱵᱤᱥᱛᱤᱭᱮᱱ ᱛᱟᱠᱚ᱾ ᱚᱠᱚᱭ ᱫᱚ ᱵᱟᱝ ᱧᱮᱞ ᱥᱟᱱᱟᱭᱮᱭᱟ ᱴᱟᱭᱴᱟᱱᱤᱠ ᱡᱟᱦᱟᱡᱽ ᱪᱮᱫ ᱞᱮᱠᱟᱱ ᱯᱚᱨᱤᱥᱛᱷᱤᱛᱤ ᱨᱮ ᱢᱮᱱᱟᱜᱼᱟ, ᱪᱮᱫ ᱞᱮᱠᱟ ᱚᱵᱚᱥᱛᱷᱟ ᱨᱮ ᱱᱤᱛᱚᱜ ᱢᱮᱱᱟᱜᱼᱟ᱾ 111 ᱵᱚᱪᱷᱚᱨ ᱦᱩᱭᱱᱟ, ᱠᱤᱱᱛᱩ ᱴᱟᱭᱴᱟᱱᱤᱠ ᱟᱨ ᱵᱤᱥᱛᱤ ᱫᱚ ᱵᱟᱝᱟ, 20 ᱠᱷᱚᱱ 30 ᱵᱚᱪᱷᱚᱨ ᱯᱚᱨᱮ ᱚᱱᱟ ᱨᱮᱱᱟᱜ ᱱᱟᱢ ᱱᱤᱥᱟᱱ ᱵᱟᱝ ᱛᱟᱦᱮᱱᱟ, ᱱᱚᱝᱠᱟ ᱵᱳᱭᱜᱟᱱᱤᱠ ᱠᱚᱠᱚ ᱢᱮᱱ ᱦᱚᱪᱚᱭᱮᱫᱼᱟ᱾ ᱪᱮᱫᱟᱜ ᱥᱮ ᱚᱱᱟ ᱜᱚᱞᱟᱣ ᱪᱟᱵᱟᱜᱼᱟ ᱥᱮ ᱢᱟᱹᱨᱪᱟᱹ ᱪᱟᱵᱟ ᱟᱠᱟᱱᱟ, ᱱᱚᱝᱠᱟᱱ ᱢᱤᱫᱴᱟᱝ ᱠᱷᱚᱵᱚᱨ ᱦᱚᱸ ᱥᱟᱢᱱᱟ ᱛᱮ ᱦᱤᱡᱩᱜ ᱠᱟᱱᱟ᱾ ᱟᱫᱚ ᱥᱟᱫᱷᱟᱨᱚᱱ ᱦᱚᱲ ᱢᱟ ᱱᱚᱣᱟ ᱡᱟᱦᱟᱡᱽ ᱫᱟᱜ ᱵᱷᱤᱛᱤᱨ ᱥᱮᱱ ᱠᱟᱛᱮ ᱧᱮᱞ ᱢᱟ ᱥᱚᱢᱵᱷᱚᱵ ᱵᱟᱝ ᱠᱟᱱᱟ᱾ ᱚᱱᱟ ᱡᱟᱦᱟᱡᱽ ᱧᱮᱞ ᱞᱟᱹᱜᱤᱫ ᱛᱮ ᱡᱟᱦᱟᱸᱭ ᱱᱩᱠᱩ ᱠᱚ ᱪᱟᱞᱟᱣ ᱞᱮᱱᱟ ᱢᱚᱬᱮ ᱦᱚᱲ, 5 ᱦᱚᱲ ᱤᱫᱤ ᱠᱟᱛᱮ ᱡᱟᱦᱟᱸ ᱯᱟᱱᱰᱩᱵᱤ ᱥᱮᱱ ᱞᱮᱱᱟ, ᱢᱤᱢᱤᱫ ᱦᱚᱲᱟᱜ ᱴᱤᱠᱤᱴ ᱨᱮᱱᱟᱜ ᱠᱷᱚᱨᱪᱟ ᱛᱟᱦᱮᱸ ᱠᱟᱱᱟ 2 ᱠᱷᱚᱱ 2.5 ᱠᱟᱨᱳᱲ, ᱥᱩᱫᱷᱩ ᱥᱮᱱᱚᱜ ᱟᱨ ᱦᱤᱡᱩᱜ ᱨᱮᱱᱟᱜ ᱠᱷᱚᱨᱪᱟ᱾ ᱟᱨᱚᱵᱯᱚᱛᱤ, ᱫᱤᱥᱚᱢ ᱨᱤᱱ ᱥᱮᱬᱟ ᱥᱮᱬᱟ ᱟᱨᱚᱵᱯᱚᱛᱤ ᱦᱚᱲ ᱪᱷᱟᱰᱟ ᱵᱟᱠᱚ ᱥᱮᱱ ᱫᱟᱲᱮᱭᱟᱜᱼᱟ᱾ ᱚᱱᱟ ᱡᱟᱦᱟᱡᱽ ᱧᱮᱞ ᱟᱹᱰᱤ ᱫᱷᱟᱣ ᱦᱚᱲ ᱠᱚ ᱥᱮᱱ ᱟᱠᱟᱱ ᱜᱮᱭᱟ, ᱠᱤᱱᱛᱩ ᱱᱚᱣᱟ ᱫᱷᱟᱣ ᱫᱚ ᱫᱩᱨᱜᱷᱚᱴᱚᱱᱟ ᱜᱷᱚᱴᱟᱣ ᱮᱱᱟ᱾ ᱥᱟᱫᱷᱟᱨᱚᱱ ᱦᱚᱲ ᱡᱟᱛᱮ ᱯᱷᱤᱞᱢ ᱢᱟᱫᱽᱫᱷᱚᱢ ᱛᱮᱠᱚ ᱧᱮᱞ ᱫᱟᱲᱮᱭᱟᱜ ᱢᱟ, ᱚᱱᱟ ᱠᱷᱟᱹᱛᱤᱨ ᱡᱮᱢᱥ ᱠᱮᱢᱨᱩᱱ 1997 ᱨᱮ ᱯᱷᱤᱞᱢ ᱮ ᱵᱮᱱᱟᱣ ᱠᱮᱜᱼᱟ, ᱴᱟᱭᱴᱟᱱᱤᱠ ᱯᱷᱤᱞᱢ, 7.5 ᱠᱟᱨᱳᱲ ᱰᱚᱞᱟᱨ ᱠᱷᱚᱨᱪᱟ ᱠᱟᱛᱮ᱾ ᱩᱱ ᱥᱚᱢᱚᱭ ᱱᱚᱣᱟ ᱯᱷᱤᱞᱢ ᱱᱩᱱᱟᱹᱝ ᱪᱟᱞᱟᱣᱮᱱᱟ, ᱱᱩᱱᱟᱹᱝ ᱪᱟᱞᱟᱣᱮᱱᱟ, ᱦᱚᱞ ᱠᱚᱨᱮ ᱱᱩᱱᱟᱹᱝ ᱪᱟᱞᱟᱣᱮᱱᱟ, ᱱᱩᱱᱟᱹᱝ ᱯᱚᱭᱥᱟᱭ ᱠᱟᱢᱟᱣ ᱠᱮᱜᱼᱟ ᱡᱮ ᱵᱚᱨᱛᱚᱢᱟᱱ ᱥᱚᱢᱚᱭ ᱨᱮᱦᱚᱸ ᱱᱤᱛᱚᱜ ᱡᱩᱫᱤ ᱠᱷᱚᱨᱪᱟ ᱠᱟᱛᱮᱢ ᱵᱮᱱᱟᱣ ᱨᱮᱦᱚᱸ 11ᱴᱤ ᱡᱟᱦᱟᱡᱽ ᱵᱮᱱᱟᱣ ᱜᱟᱱᱚᱜᱼᱟ, ᱴᱟᱭᱴᱟᱱᱤᱠ ᱞᱮᱠᱟᱱᱟᱜ ᱡᱟᱦᱟᱡᱽ᱾ ᱛᱚ ᱱᱚᱜᱼᱚᱭ ᱦᱩᱭᱩᱜ ᱠᱟᱱᱟ ᱱᱚᱣᱟ ᱨᱮᱱᱟᱜ ᱜᱷᱚᱴᱱᱟ᱾ ᱟᱫᱚ ᱱᱚᱰᱮ ᱠᱷᱚᱱ ᱥᱮᱬᱟ ᱪᱮᱫ ᱵᱚᱱ ᱧᱟᱢ ᱠᱮᱜᱼᱟ? ᱡᱮ ᱡᱟᱦᱟᱸ ᱛᱤᱱᱟᱹᱝ ᱟᱢ ᱠᱟᱨᱳᱲᱯᱚᱛᱤ ᱟᱨᱚᱵᱯᱚᱛᱤᱢ ᱦᱩᱭᱮᱱ ᱥᱮ ᱪᱮᱫᱟᱜ, ᱯᱨᱚᱠᱨᱤᱛᱤ ᱥᱟᱞᱟᱜ ᱪᱷᱮᱲᱪᱷᱟᱲ ᱫᱚ ᱵᱟᱢ ᱫᱟᱲᱮᱭᱟᱜᱼᱟ᱾ ᱟᱨ ᱯᱨᱚᱠᱨᱤᱛᱤ ᱥᱟᱞᱟᱜ, ᱯᱨᱚᱠᱨᱤᱛᱤᱭᱟᱜ ᱯᱟᱣᱟᱨ ᱱᱩᱱᱟᱹᱝ ᱠᱟᱱᱟ, ᱟᱢ ᱡᱟᱦᱟᱸ ᱛᱤᱱ ᱢᱟᱨᱟᱝ ᱵᱤᱞᱰᱤᱝ ᱥᱮ ᱡᱟᱦᱟᱸ ᱛᱤᱱ ᱢᱟᱨᱟᱝ ᱡᱟᱦᱟᱱᱟᱜ ᱜᱮ ᱵᱮᱱᱟᱣ ᱠᱟᱜ ᱢᱮ, ᱯᱨᱚᱠᱨᱤᱛᱤ ᱚᱠᱟ ᱥᱚᱢᱚᱭ ᱪᱮᱫ ᱪᱤᱠᱟᱹᱜᱼᱟ ᱵᱟᱢ ᱢᱮᱱ ᱫᱟᱲᱮᱭᱟᱜᱼᱟ᱾ ᱟᱢᱟᱜ ᱵᱤᱞᱰᱤᱝ ᱦᱚᱸ, ᱠᱳᱴᱤ ᱠᱳᱴᱤ ᱴᱟᱠᱟ ᱨᱮᱱᱟᱜ ᱵᱤᱞᱰᱤᱝ ᱦᱚᱸ ᱮᱠ ᱯᱚᱭᱥᱟ ᱨᱮᱱᱟᱜ ᱠᱟᱹᱢᱤ ᱨᱮᱦᱚᱸ ᱵᱟᱝ ᱞᱟᱜᱟᱜᱼᱟ᱾ ᱴᱷᱤᱠ ᱚᱱᱠᱟ ᱜᱮ ᱨᱮᱸᱜᱮᱡ ᱦᱚᱲ ᱫᱚ ᱨᱮᱸᱜᱮᱡ ᱠᱷᱟᱹᱛᱤᱨ ᱠᱚ, ᱵᱤᱱ ᱡᱚᱢ ᱧᱩ ᱠᱷᱟᱹᱛᱤᱨ ᱠᱚ ᱜᱩᱡᱩᱜᱼᱟ, ᱠᱤᱱᱛᱩ ᱠᱤᱥᱟᱹᱬ ᱦᱚᱲ ᱫᱚ ᱟᱠᱚᱣᱟᱜ ᱥᱚᱠ ᱥᱮ ᱥᱚᱠ ᱯᱩᱨᱟᱹᱣ ᱠᱷᱟᱹᱛᱤᱨ ᱠᱚ ᱜᱩᱡᱩᱜ ᱠᱟᱱᱟ᱾ ᱛᱚ ᱱᱚᱣᱟ ᱩᱱᱟᱹᱝ ᱴᱟᱠᱟ ᱯᱩᱭᱥᱟᱹ ᱠᱷᱚᱨᱪᱟ ᱠᱟᱛᱮ, ᱩᱱᱟᱹᱝ ᱫᱟᱜ ᱵᱷᱤᱛᱤᱨ ᱨᱮ ᱥᱮᱱ ᱠᱟᱛᱮ ᱡᱟᱦᱟᱡᱽ ᱧᱮᱞ ᱨᱮᱱᱟᱜ ᱪᱮᱫ ᱫᱚᱨᱠᱟᱨ ᱛᱟᱦᱮᱸ ᱠᱟᱱᱟ? ᱦᱚᱭᱛᱳ ᱯᱟᱞᱮ ᱟᱵᱚ ᱴᱷᱮᱱ ᱦᱚᱸ ᱯᱚᱭᱥᱟ ᱴᱟᱠᱟ ᱛᱟᱦᱮᱸ ᱞᱮᱱᱠᱷᱟᱱ ᱟᱵᱚ ᱦᱚᱸ ᱯᱟᱞᱮ ᱵᱚᱱ ᱥᱮᱱ ᱠᱚᱜᱼᱟ᱾ ᱟᱫᱚ ᱱᱚᱣᱟ ᱜᱮ ᱥᱤᱠᱷ ᱟᱵᱚ ᱴᱷᱮᱱ ᱢᱤᱫᱴᱟᱝ ᱛᱟᱦᱮᱸᱭᱮᱱᱟ ᱡᱮ ᱴᱟᱭᱴᱟᱱᱤᱠ ᱡᱟᱦᱟᱡᱽ ᱧᱮᱞ ᱨᱮᱱᱟᱜ ᱡᱟᱦᱟᱸ ᱟᱵᱚ ᱯᱷᱳᱴᱳ ᱥᱮ ᱵᱷᱤᱰᱤᱭᱳ ᱠᱚᱛᱮ ᱵᱚᱱ ᱧᱮᱞᱮᱜᱼᱟ, ᱤᱱᱠᱟᱹ ᱜᱮ ᱱᱟᱦᱟᱜ ᱫᱟᱜ ᱨᱮᱦᱚᱸ ᱯᱟᱞᱮ ᱢᱮᱱᱟᱜ ᱜᱮᱭᱟ, ᱪᱮᱫᱟᱜ ᱥᱮ ᱚᱸᱰᱮ ᱠᱷᱚᱱ ᱜᱮ ᱯᱷᱳᱴᱳ ᱢᱟᱠᱚ ᱟᱹᱜᱩ ᱟᱠᱟᱫᱼᱟ᱾ ᱛᱚ ᱢᱟ ᱮᱱᱠᱷᱟᱱ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱥᱟᱱᱟᱢ ᱠᱚᱜᱮ ᱥᱟᱹᱜᱩᱱ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾